ᱥᱟᱶᱦᱮᱫ ᱫᱚ ᱢᱤᱫᱴᱟᱝ ᱥᱟᱶᱛᱟ ᱨᱮᱱᱟᱜ ᱟᱹᱨᱥᱤ ᱠᱟᱱᱟ᱾ ᱚᱱᱟ ᱫᱚ ᱢᱤᱫ ᱫᱚᱞᱤᱞ ᱞᱮᱠᱟ ᱛᱮᱦᱚᱸᱭ ᱠᱟᱹᱢᱤᱭᱟ᱾ ᱢᱮᱱᱫᱟ, ᱟᱵᱚᱣᱟᱜ ᱡᱟᱦᱟᱸ ᱠᱚ ᱥᱟᱶᱦᱮᱫ ᱨᱮᱱᱟᱜ ᱢᱮᱱᱟᱜ ᱟᱠᱟᱫᱟ, ᱚᱱᱟ ᱠᱚᱦᱚᱸ ᱮᱴᱟᱜ ᱮᱴᱟᱜ ᱞᱮᱝᱜᱩᱭᱮᱡᱽ ᱛᱮ ᱥᱮ ᱛᱚᱨᱡᱚᱢᱟ ᱠᱟᱛᱮ ᱮᱴᱟᱜ ᱮᱴᱟᱜ ᱞᱮᱝᱜᱩᱭᱮᱡᱽ ᱨᱮᱱ ᱦᱚᱲ ᱵᱚᱱ ᱵᱟᱲᱟᱭ ᱦᱚᱪᱚ ᱠᱚᱢᱟ, ᱮᱴᱟᱜ ᱮᱴᱟᱜ ᱫᱤᱥᱚᱢ ᱨᱮᱱ ᱥᱟᱱᱟᱢ ᱜᱟᱛᱟᱠ ᱨᱮᱱ ᱢᱟᱹᱱᱢᱤ ᱠᱚᱣᱟᱜ ᱢᱤᱫᱴᱤᱡ ᱥᱚᱦᱚ ᱥᱮᱴᱮᱨ ᱨᱮᱱᱟᱜ ᱢᱤᱫᱴᱤᱡ ᱡᱟᱭᱜᱟ ᱨᱮᱵᱚᱱ ᱥᱮᱴᱮᱨᱚᱜᱼᱟ᱾ ᱱᱤᱛ ᱫᱚ ᱜᱟᱞᱚᱪ ᱞᱟᱹᱜᱤᱫ ᱤᱧ ᱱᱮᱦᱚᱨᱟᱭᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱡᱚᱜᱚ ᱯᱟᱨᱥᱮᱛ ᱢᱟᱱᱚᱛᱟᱱ ᱵᱷᱟᱵᱽᱨᱟᱭ ᱥᱚᱨᱮᱱ ᱜᱚᱢᱠᱮ᱾ ᱡᱚᱦᱟᱨ ᱜᱚᱸᱥᱟᱭ ᱢᱟᱨᱟᱝ ᱵᱩᱨᱩ᱾ ᱟᱨ ᱱᱚᱰᱮ ᱯᱷᱳᱴᱳ ᱪᱤᱛᱟᱹᱨ ᱨᱮᱵᱚᱱ ᱫᱚᱲᱚᱢ ᱟᱠᱟᱫ ᱠᱚ ᱥᱟᱱᱟᱢ ᱠᱚᱣᱟᱜ ᱡᱟᱸᱜᱟ ᱯᱚᱨᱟᱭᱱᱤ ᱨᱮ ᱤᱧᱟᱹᱜ ᱢᱟᱹᱱ ᱢᱟᱱᱚᱛ ᱡᱚᱦᱟᱨ ᱤᱧ ᱪᱟᱞ ᱟᱠᱚ ᱠᱟᱱᱟ᱾ ᱟᱨ ᱱᱚᱛᱮ ᱯᱮᱲᱟ ᱞᱮᱠᱟᱛᱮ ᱵᱚᱱ ᱧᱟᱢ ᱟᱠᱟᱫ ᱠᱚ ᱟᱭᱢᱟ ᱜᱚᱢᱠᱮ ᱠᱚ, ᱡᱚᱛᱚ ᱦᱚᱲᱟᱜ ᱧᱩᱛᱩᱢ ᱫᱚ ᱵᱟᱹᱧ ᱧᱩᱢᱮᱜᱼᱟ᱾ ᱟᱨ ᱱᱚᱛᱮ ᱥᱟᱢᱟᱝ ᱥᱮᱫ ᱡᱟᱦᱟᱸᱭ ᱠᱚ ᱢᱮᱱᱟᱜ ᱵᱚᱱ ᱛᱟᱵᱚᱱᱟ, ᱤᱧ ᱠᱷᱚᱱ ᱢᱟᱨᱟᱝ ᱠᱚᱫᱚ ᱤᱧᱟᱹᱜ ᱢᱟᱹᱱ ᱢᱟᱱᱚᱛ ᱡᱚᱦᱟᱨ, ᱟᱨ ᱤᱧ ᱠᱷᱚᱱ ᱦᱩᱰᱤᱧ ᱠᱚᱫᱚ ᱥᱮ ᱤᱧ ᱥᱩᱛᱩᱜ ᱠᱚᱫᱚ ᱤᱧᱟᱹᱜ ᱥᱚᱦᱟᱜᱽ ᱯᱮᱨᱮᱡ ᱪᱚᱜ ᱪᱩᱨᱟᱹᱨ ᱫᱩᱞᱟᱹᱲ ᱛᱷᱩᱢ ᱤᱧ ᱪᱟᱞ ᱟᱠᱚ ᱠᱟᱱᱟ᱾ ᱟᱫᱚ ᱱᱚᱰᱮ ᱦᱤᱡᱩᱜ ᱞᱮᱠᱟ ᱫᱚ ᱞᱟᱦᱟ ᱛᱮᱫᱚ ᱤᱧ ᱫᱚ ᱥᱟᱯᱲᱟᱣ ᱵᱟᱹᱧ ᱛᱟᱦᱮᱸ ᱠᱟᱱᱟ ᱠᱷᱟᱱ, ᱛᱚ ᱢᱚᱱᱮ ᱡᱤᱣᱤ ᱫᱚ ᱩᱨᱩᱫ ᱩᱨᱩᱫᱚᱜ ᱠᱟᱱ ᱛᱤᱧ ᱛᱟᱦᱮᱱᱟ᱾ ᱟᱫᱚ ᱵᱟᱹᱧ ᱵᱟᱰᱟᱭ ᱛᱟᱦᱮᱸᱫ, ᱤᱧ ᱫᱚ ᱦᱚᱞᱟ ᱜᱤᱧ ᱟᱸᱡᱚᱢ ᱟᱠᱟᱫᱟ ᱱᱚᱰᱮ ᱵᱟᱭᱥᱤᱭᱟᱜ ᱢᱤᱫᱴᱟᱝ ᱯᱨᱳᱜᱨᱟᱢ ᱦᱩᱭᱩᱜ ᱠᱟᱱᱟ ᱢᱮᱱᱛᱮ᱾ ᱟᱫᱚ ᱚᱱᱟ ᱢᱟᱲᱟᱝ ᱨᱮ ᱢᱤᱫᱴᱤᱡ ᱠᱟᱹᱢᱤ ᱨᱤᱧ ᱡᱚᱦᱚᱲ ᱜᱚᱫ ᱞᱮᱱᱟ᱾ ᱚᱱᱟ ᱫᱚ ᱯᱮ ᱯᱩᱱ, ᱢᱚᱴᱟᱢᱩᱴᱤ ᱫᱤᱱ ᱥᱟᱛ ᱢᱟᱲᱟᱝ ᱨᱤᱧ ᱨᱮᱵᱮᱱᱟᱜ ᱦᱮᱸᱭᱟᱜ ᱠᱚ ᱛᱟᱦᱮᱱᱟ, ᱨᱮᱵᱮᱱ ᱞᱮᱱᱟᱹᱧ ᱚᱱᱟ ᱠᱟᱹᱢᱤ ᱞᱟᱹᱜᱤᱫ᱾ ᱟᱫᱚ ᱚᱱᱟ ᱠᱟᱹᱢᱤ ᱠᱷᱟᱹᱛᱤᱨ ᱜᱮ ᱠᱟᱹᱴᱤᱡ ᱤᱧ ᱟᱴᱚᱠ ᱞᱮᱱᱟ᱾ ᱟᱫᱚ ᱚᱱᱟ ᱛᱮᱜᱮ ᱤᱧᱟᱹᱜ ᱡᱤᱣᱤ ᱫᱚ ᱩᱲᱩᱫ ᱩᱲᱩᱫᱚᱜ ᱠᱟᱱ ᱛᱟᱦᱮᱱᱟ ᱡᱮ ᱛᱤᱨᱤᱧ ᱥᱮᱴᱮᱨᱚᱜᱼᱟ, ᱛᱤᱨᱤᱧ ᱥᱮᱴᱮᱨᱚᱜᱼᱟ᱾ ᱟᱫᱚ ᱥᱮ ᱡᱟᱭᱦᱳᱠ, ᱚᱠᱛᱚ ᱢᱟᱪᱷᱟ ᱠᱟᱹᱴᱤᱡ ᱯᱚᱞᱚᱢ ᱟᱠᱟᱱ ᱨᱮᱦᱚᱸᱧ ᱥᱮᱴᱮᱨᱮᱱ ᱛᱮ ᱤᱧᱟᱹᱜ ᱢᱚᱱᱮ ᱫᱚ ᱠᱟᱹᱴᱤᱡ ᱨᱟᱣᱟᱞ ᱧᱚᱜ ᱮᱱ ᱛᱤᱧᱟᱹ᱾ ᱟᱹᱰᱤ ᱨᱟᱹᱥᱠᱟᱹ ᱟᱨ ᱜᱚᱨᱚᱵᱤᱧ ᱵᱩᱡᱽ ᱮᱫᱟ ᱛᱮᱦᱮᱧ ᱥᱟᱱᱛᱟᱞᱤ ᱥᱟᱦᱤᱛᱛᱚ ᱵᱟᱥᱤᱭᱟᱜ ᱱᱚᱣᱟ ᱦᱮᱞᱢᱮᱞ ᱨᱤᱧ ᱥᱮᱴᱮᱨ ᱫᱟᱲᱮᱭᱟᱜ ᱛᱮ᱾ ᱟᱨ ᱮᱠᱫᱚᱢ ᱥᱟᱹᱨᱤᱜᱮ ᱮᱠᱫᱚᱢ ᱟᱹᱰᱤ ᱨᱟᱹᱥᱠᱟᱹ ᱟᱨ ᱨᱟᱹᱥᱠᱟᱹ ᱨᱮᱱᱟᱜ ᱠᱟᱛᱷᱟ᱾ ᱛᱚ ᱡᱟᱹᱱᱤᱡ ᱠᱷᱟᱱ ᱮᱱᱟᱱ ᱠᱷᱚᱱ ᱟᱭᱢᱟ ᱟᱭᱢᱟ ᱠᱟᱛᱷᱟ ᱵᱚᱱ ᱟᱸᱡᱚᱢ ᱤᱫᱤ ᱠᱮᱫᱟ, ᱟᱹᱰᱤ ᱫᱟᱢᱟᱱ ᱫᱟᱢᱟᱱ ᱠᱟᱛᱷᱟ ᱵᱚᱱ ᱟᱸᱡᱚᱢ ᱤᱫᱤ ᱠᱮᱫᱟ᱾ ᱟᱫᱚ ᱤᱧᱦᱚᱸ ᱠᱟᱛᱷᱟ ᱠᱚᱫᱚ ᱰᱷᱮᱨ ᱵᱟᱹᱧ ᱵᱟᱹᱲᱛᱤᱭᱟ᱾ ᱟᱵᱚ ᱫᱚ ᱥᱟᱹᱨᱤᱜᱮ ᱡᱚᱛᱚ ᱦᱚᱲ ᱜᱮᱵᱚᱱ ᱵᱟᱲᱟᱭᱟ, ᱥᱟᱶᱦᱮᱫ ᱫᱚ ᱢᱤᱫᱴᱟᱝ ᱥᱟᱶᱛᱟ ᱨᱮᱱᱟᱜ ᱟᱹᱨᱥᱤ ᱠᱟᱱᱟ᱾ ᱚᱱᱟ ᱫᱚ ᱢᱤᱫ ᱫᱚᱞᱤᱞ ᱞᱮᱠᱟ ᱛᱮᱦᱚᱸᱭ ᱠᱟᱹᱢᱤᱭᱟ᱾ ᱢᱮᱱᱫᱚ ᱱᱚᱣᱟᱧ ᱢᱮᱱ ᱞᱟᱹᱜᱤᱫᱚᱜ ᱠᱟᱱᱟ ᱡᱮ ᱚᱠᱛᱚ ᱱᱟᱹᱯᱤᱛ ᱡᱟᱦᱟᱸ ᱛᱤᱱᱨᱮ ᱡᱟᱦᱟᱸ ᱠᱚ ᱚᱠᱛᱚ ᱨᱮ ᱚᱠᱟ ᱠᱚ ᱜᱷᱚᱴᱚᱱ ᱜᱷᱚᱴᱟᱣ ᱤᱫᱤᱜ ᱠᱟᱱᱟ, ᱚᱱᱟ ᱠᱚ ᱜᱷᱚᱴᱚᱱ ᱟᱵᱚᱣᱟᱜ ᱥᱟᱶᱦᱮᱫ ᱨᱮ ᱨᱟᱠᱟᱵᱼᱟ ᱥᱮ ᱡᱷᱟᱞᱠᱟᱜᱼᱟ᱾ ᱟᱫᱚ ᱚᱱᱟ ᱠᱚ ᱢᱤᱫᱴᱟᱝ ᱥᱟᱶᱦᱮᱫ ᱟᱠᱟᱨ ᱛᱮ ᱟᱵᱚ ᱴᱷᱮᱱ ᱥᱮᱴᱮᱨᱚᱜᱼᱟ᱾ ᱟᱫᱚ ᱱᱚᱣᱟ ᱥᱟᱶᱦᱮᱫ ᱛᱟᱞᱟ ᱛᱮᱜᱮ ᱟᱵᱚᱨᱮᱱ ᱥᱟᱶᱛᱟ ᱨᱮᱱ ᱢᱟᱹᱱᱢᱤ ᱠᱚ ᱥᱮ ᱥᱟᱶᱛᱟ ᱨᱮᱱᱟᱜ ᱚᱠᱟ ᱚᱠᱟ ᱵᱟᱹᱲᱤᱡ ᱡᱤᱱᱤᱥ, ᱚᱱᱟ ᱠᱚᱫᱚ ᱵᱟᱹᱭ ᱵᱟᱹᱭ ᱛᱮᱵᱚᱱ ᱵᱚᱨᱡᱚᱱ ᱤᱫᱤᱭᱟ, ᱟᱨ ᱡᱟᱦᱟᱸ ᱠᱚᱫᱚ ᱵᱩᱜᱤᱭᱟ, ᱚᱱᱟ ᱠᱚᱫᱚ ᱵᱚᱱ ᱜᱨᱚᱦᱚᱱ ᱤᱫᱤᱭᱟ᱾ ᱟᱫᱚ ᱱᱚᱣᱟ ᱨᱮᱱ ᱠᱟᱹᱨᱤᱜᱚᱨ ᱫᱚᱠᱚ ᱦᱩᱭᱩᱜᱼᱟ ᱚᱱᱚᱞᱤᱭᱟᱹ᱾ ᱟᱫᱚ ᱥᱟᱦᱤᱛᱛᱚ ᱵᱟᱭᱥᱤ ᱱᱚᱝᱠᱟᱱ ᱢᱤᱫᱴᱟᱝ ᱦᱟᱢᱟᱞ ᱠᱟᱹᱢᱤ ᱜᱚᱜ ᱤᱫᱤᱭᱮᱫᱟᱭ, ᱪᱟᱞᱟᱣ ᱤᱫᱤᱭᱮᱫᱟᱭ, ᱱᱚᱣᱟ ᱫᱚ ᱥᱟᱦᱤᱛᱛᱚ ᱵᱟᱭᱥᱤ ᱥᱟᱹᱨᱤᱜᱮ ᱥᱟᱨᱦᱟᱣᱟᱱᱟᱜ ᱞᱮᱠᱟᱱᱟᱜ ᱜᱮ ᱠᱟᱱᱟ᱾ ᱱᱚᱰᱮ ᱚᱱᱟ ᱥᱟᱶᱛᱮᱧ ᱢᱮᱱ ᱢᱮᱥᱟ ᱫᱟᱲᱮᱭᱟᱜᱼᱟ, ᱡᱟᱦᱟᱸᱭ ᱠᱚ ᱚᱱᱚᱞᱤᱭᱟᱹ ᱠᱚ ᱵᱟᱹᱭ ᱵᱟᱹᱭ ᱛᱮᱠᱚ ᱦᱟᱨᱟᱜ ᱠᱟᱱᱟ, ᱡᱩᱣᱟᱹᱱᱚᱜ ᱠᱟᱱᱟ ᱠᱚ, ᱢᱟᱨᱮᱜ ᱟᱠᱚ, ᱟᱫᱚ ᱩᱱᱠᱩ ᱠᱚ ᱞᱟᱹᱜᱤᱫ ᱤᱧᱟᱹᱜ ᱠᱷᱟᱴᱚ ᱠᱟᱛᱷᱟ ᱢᱮᱢᱮᱱ ᱥᱟᱱᱟᱧᱟ᱾ ᱢᱤᱫᱴᱟᱝ ᱚᱞ ᱨᱮ ᱮᱴᱟᱜ ᱮᱴᱟᱜ ᱞᱮᱝᱜᱩᱭᱮᱡᱽ ᱨᱮ ᱡᱮᱢᱚᱱ ᱢᱤᱫᱴᱤᱡ ᱥᱴᱮᱱᱰᱟᱨᱰ ᱛᱟᱦᱮᱱᱟ, ᱚᱞ ᱨᱮᱱᱟᱜ ᱢᱤᱫᱴᱟᱝ ᱵᱷᱟᱥᱟ ᱢᱮᱱᱟᱜ ᱟᱠᱟᱫ ᱛᱟᱠᱚᱣᱟ, ᱟᱨ ᱨᱚᱲ ᱨᱮ, ᱚᱲᱟᱜ ᱨᱮ ᱢᱤᱫᱴᱟᱝ ᱨᱚᱲ ᱨᱮᱱᱟᱜ ᱢᱤᱫᱴᱤᱡ ᱵᱷᱟᱥᱟ ᱢᱮᱱᱟᱜ ᱛᱟᱠᱚᱣᱟ᱾ ᱟᱫᱚ ᱱᱚᱝᱠᱟ ᱜᱮ ᱟᱵᱚ ᱴᱚᱴᱷᱟᱠᱤᱭᱟᱹ ᱟᱵᱚᱣᱟᱜ ᱨᱚᱲ ᱦᱚᱸ ᱠᱟᱹᱴᱤᱡ ᱫᱚ ᱡᱩᱫᱟᱹ ᱡᱩᱫᱟᱹ ᱧᱚᱜ ᱜᱮᱭᱟ᱾ ᱟᱫᱚ ᱡᱚᱠᱷᱚᱱ ᱜᱮ ᱥᱟᱶᱦᱮᱫ ᱵᱚᱱ ᱪᱟᱨᱪᱟᱭᱟ, ᱥᱟᱶᱦᱮᱫ ᱵᱚᱱ ᱚᱞᱟ, ᱤᱧ ᱫᱩᱧ ᱢᱮᱱᱟ ᱚᱱᱟ ᱠᱚ ᱫᱤᱠ ᱠᱟᱹᱴᱤᱡ ᱵᱚᱱ ᱢᱮᱫ ᱞᱩᱛᱩᱨᱟᱜ ᱢᱟ, ᱡᱮ ᱢᱤᱫᱴᱟᱝ ᱥᱴᱮᱱᱰᱟᱨᱰ ᱞᱮᱝᱜᱩᱭᱮᱡᱽ ᱛᱟᱞᱟᱛᱮ ᱟᱵᱚᱣᱟᱜ ᱥᱟᱶᱦᱮᱫ ᱵᱚᱱ ᱦᱟᱨᱟ ᱤᱫᱤ ᱢᱟ᱾ ᱟᱨ ᱚᱱᱟ ᱥᱟᱶ ᱥᱟᱶᱛᱮ ᱱᱚᱜᱼᱚᱭ ᱡᱮ ᱟᱵᱚ ᱡᱟᱦᱟᱸ ᱠᱚᱵᱚᱱ ᱚᱞ ᱮᱫᱟ, ᱥᱩᱫᱷᱩ ᱟᱵᱚᱣᱟᱜ ᱚᱞ ᱫᱚ ᱚᱞᱪᱤᱠᱤ ᱥᱟᱱᱛᱟᱲᱤ ᱯᱟᱹᱨᱥᱤ ᱛᱮ ᱛᱟᱦᱮᱱ ᱠᱟᱱᱟ, ᱛᱚ ᱱᱚᱣᱟ ᱠᱚ ᱜᱚᱴᱟ ᱡᱮᱜᱮᱛ ᱡᱟᱠᱟᱛ ᱥᱮ ᱜᱞᱳᱵᱟᱞᱟᱭᱤᱡᱽ ᱨᱮ ᱥᱮ ᱜᱞᱳᱵᱟᱞᱟᱭᱡᱮᱥᱚᱱ ᱨᱮᱱᱟᱜ ᱡᱩᱜᱽ ᱥᱟᱶᱛᱮ ᱛᱟᱞ ᱢᱤᱞᱟᱹᱣ ᱞᱟᱹᱜᱤᱫ ᱛᱮ ᱚᱱᱟ ᱠᱚ ᱟᱵᱚᱣᱟᱜ ᱮᱠᱮᱵᱟᱨᱮᱭ ᱱᱚᱣᱟ ᱥᱟᱶᱦᱮᱫ ᱨᱮᱱᱟᱜ ᱪᱮᱛᱟᱱ ᱪᱩᱲᱟᱹ ᱨᱮ ᱥᱮᱴᱮᱨ ᱞᱟᱹᱜᱤᱫ ᱛᱮ ᱚᱱᱟ ᱠᱚ ᱨᱮᱱᱟᱜ ᱛᱚᱨᱡᱚᱢᱟ ᱨᱮᱱᱟᱜ ᱦᱚᱸ ᱞᱟᱹᱠᱛᱤ ᱢᱮᱱᱟᱜ ᱟᱠᱟᱫᱟ᱾ ᱠᱷᱟᱹᱞᱤ ᱡᱮ ᱮᱴᱟᱜ ᱥᱟᱶᱦᱮᱫ ᱠᱷᱚᱱ ᱛᱚᱨᱡᱚᱢᱟ ᱠᱟᱛᱮᱫ ᱟᱵᱚᱣᱟᱜ ᱥᱟᱶᱦᱮᱫ ᱟᱨᱚ ᱠᱤᱥᱟᱹᱬ ᱞᱟᱹᱜᱤᱫ ᱥᱩᱫᱷᱩ ᱚᱱᱟ ᱠᱚᱜᱮ ᱵᱚᱱ ᱛᱚᱨᱡᱚᱢᱟ ᱠᱮᱫᱟ, ᱱᱚᱝᱠᱟᱱᱟᱜ ᱠᱟᱛᱷᱟ ᱫᱚ ᱵᱟᱝ᱾ ᱤᱧ ᱫᱩᱧ ᱢᱮᱱᱫᱟ, ᱟᱵᱚᱣᱟᱜ ᱡᱟᱦᱟᱸ ᱠᱚ ᱥᱟᱶᱦᱮᱫ ᱨᱮᱱᱟᱜ ᱢᱮᱱᱟᱜ ᱟᱠᱟᱫᱟ, ᱚᱱᱟ ᱠᱚᱦᱚᱸ ᱮᱴᱟᱜ ᱮᱴᱟᱜ ᱞᱮᱝᱜᱩᱭᱮᱡᱽ ᱛᱮ ᱥᱮ ᱛᱚᱨᱡᱚᱢᱟ ᱠᱟᱛᱮᱫ ᱮᱴᱟᱜ ᱮᱴᱟᱜ ᱞᱮᱝᱜᱩᱭᱮᱡᱽ ᱨᱮᱱ ᱦᱚᱲ ᱵᱚᱱ ᱵᱟᱲᱟᱭ ᱦᱚᱪᱚ ᱠᱚᱢᱟ, ᱮᱴᱟᱜ ᱮᱴᱟᱜ ᱵᱷᱟᱥᱟ ᱨᱮᱱ ᱦᱚᱲ ᱵᱚᱱ ᱵᱟᱲᱟᱭ ᱦᱚᱪᱚ ᱠᱚᱢᱟ᱾ ᱛᱟᱦᱚᱞᱮ ᱠᱷᱟᱱ ᱩᱱᱠᱩ ᱠᱚ ᱥᱚᱜ ᱥᱮᱴᱮᱡ ᱨᱮᱱᱟᱜ, ᱟᱵᱚ ᱢᱟᱵᱚᱱ ᱥᱚᱜ ᱥᱮᱴᱮᱡ ᱜᱮ, ᱚᱱᱟ ᱥᱟᱶ ᱥᱟᱶᱛᱮ ᱫᱤᱥᱚᱢ ᱨᱮᱱ ᱥᱟᱱᱟᱢ ᱜᱟᱛᱟᱠ ᱨᱮᱱ ᱢᱟᱹᱱᱢᱤ ᱠᱚᱣᱟᱜ ᱢᱤᱫᱴᱤᱡ ᱥᱚᱜ ᱥᱮᱴᱮᱡ ᱨᱮᱱᱟᱜ ᱢᱤᱫᱴᱤᱡ ᱡᱟᱭᱜᱟ ᱨᱮᱵᱚᱱ ᱥᱮᱴᱮᱨᱚᱜᱼᱟ᱾ ᱮᱸᱰᱮᱠᱷᱟᱱ ᱢᱤᱫᱴᱟᱹᱱ ᱢᱟᱱᱮ ᱪᱮᱛᱟᱱ ᱪᱷᱟᱞ ᱴᱷᱮᱱ ᱠᱷᱚᱱ ᱪᱷᱟᱲᱟᱣ ᱠᱟᱛᱮᱫ ᱮᱠᱮᱵᱟᱨᱮ ᱥᱟᱸᱥ ᱦᱟᱹᱵᱤᱡ ᱵᱚᱱ ᱵᱚᱞᱚ ᱫᱟᱲᱮᱭᱟᱜᱼᱟ ᱡᱟᱹᱱᱤᱡ ᱠᱷᱟᱱ᱾ ᱟᱫᱚ ᱠᱟᱛᱷᱟ ᱵᱟᱹᱧ ᱵᱟᱹᱲᱛᱤᱭᱮᱫᱟ᱾ ᱟᱭᱢᱟ ᱥᱟᱨᱦᱟᱣ ᱥᱟᱱᱟᱢ ᱠᱚ᱾ ᱟᱨ ᱱᱚᱝᱠᱟᱱᱟᱜ ᱥᱟᱱᱛᱟᱞᱤ ᱥᱟᱦᱤᱛᱛᱚ ᱵᱟᱭᱥᱤ ᱡᱟᱦᱟᱸᱭ ᱥᱟᱯᱲᱟᱣ ᱟᱠᱟᱫᱟ, ᱵᱟᱭᱥᱤ ᱨᱮᱱ ᱥᱟᱱᱟᱢ ᱠᱩᱢᱩᱴ ᱠᱚ ᱤᱧ ᱯᱟᱦᱴᱟ ᱠᱷᱚᱱ ᱟᱭᱢᱟ ᱥᱟᱨᱦᱟᱣ, ᱡᱚᱦᱟᱨ ᱟᱨ ᱫᱩᱞᱟᱹᱲ ᱛᱷᱩᱢᱤᱧ ᱪᱟᱞ ᱟᱠᱚ ᱠᱟᱱᱟ᱾ ᱢᱟ ᱮᱱᱠᱷᱟᱱ ᱡᱚᱦᱟᱨ᱾ ᱟᱭᱢᱟ ᱥᱟᱨᱦᱟᱣ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱡᱚᱜᱚ ᱯᱟᱨᱥᱮᱛ ᱢᱟᱱᱚᱛᱟᱱ ᱵᱷᱟᱵᱽᱨᱟᱭ ᱥᱚᱨᱮᱱ ᱜᱚᱢᱠᱮ᱾ ᱟᱭᱢᱟ ᱥᱟᱨᱦᱟᱣ᱾ ᱵᱟᱰᱟᱭ ᱦᱚᱪᱚ ᱦᱩᱭᱩᱜ ᱠᱟᱱᱟ, ᱥᱟᱶᱦᱮᱫ ᱫᱩᱞᱟᱹᱲ ᱦᱚᱛᱮᱡ ᱛᱮᱜᱮ ᱥᱟᱶᱦᱮᱫ ᱪᱟᱨᱪᱟ ᱟᱠᱷᱲᱟ ᱨᱮ ᱠᱟᱹᱢᱤ ᱛᱟᱞᱟ ᱨᱮᱦᱚᱸ ᱦᱮᱡ ᱥᱮᱴᱮᱨ ᱟᱠᱟᱱᱟ, ᱚᱱᱟᱛᱮ ᱟᱭᱢᱟ ᱥᱟᱨᱦᱟᱣ᱾